ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱟᱯᱮ ᱠᱚ ᱥᱟᱢᱟᱝ ᱨᱮ ᱢᱤᱫᱴᱟᱝ ᱦᱚᱞ ᱵᱷᱤᱰᱤᱭᱳ ᱠᱟᱛᱮ ᱦᱮᱡ ᱥᱮᱴᱮᱨ ᱟᱠᱟᱱᱟᱹᱧ᱾ ᱟᱨ ᱦᱳᱭ, ᱛᱮᱦᱮᱧ ᱫᱚ ᱟᱯᱮ ᱥᱟᱞᱟᱜ ᱥᱮᱭᱟᱨ ᱯᱮ ᱢᱤᱥᱳ ᱦᱚᱞ ᱵᱷᱤᱰᱤᱭᱳ᱾ ᱠᱤᱪᱷᱩ ᱫᱤᱱ ᱞᱟᱦᱟ ᱨᱮᱜᱮ ᱢᱤᱥᱳ ᱠᱷᱚᱱ ᱟᱹᱰᱤ ᱜᱟᱱ ᱠᱤᱪᱷᱩ ᱚᱨᱰᱟᱨ ᱦᱩᱭ ᱞᱮᱱᱟ, ᱛᱚ ᱚᱱᱟ ᱠᱚᱨᱮᱱᱟᱜ ᱡᱷᱚᱛᱚ ᱯᱨᱚᱰᱟᱠᱴ ᱦᱮᱡ ᱥᱮᱴᱮᱨ ᱟᱠᱟᱱᱟ᱾ ᱛᱚ ᱱᱤᱛᱚᱜ ᱟᱯᱮ ᱥᱟᱢᱟᱝ ᱨᱮ ᱢᱤᱫᱴᱮᱱ ᱢᱤᱫᱴᱮᱱ ᱠᱟᱛᱮ ᱨᱟᱲᱟᱭᱤᱧ ᱟᱨ ᱫᱮᱠᱷᱟ ᱯᱮᱭᱟᱹᱧ ᱡᱮ ᱪᱮᱫ ᱪᱮᱫ ᱚᱨᱰᱟᱨ ᱞᱮᱭᱟᱹᱧ᱾ ᱴᱳᱴᱟᱞ ᱟᱴᱴᱤ ᱞᱮᱠᱟ ᱯᱨᱚᱰᱟᱠᱴ ᱚᱨᱰᱟᱨ ᱦᱩᱭ ᱞᱮᱱᱟ, ᱛᱚ ᱚᱱᱟ ᱵᱷᱤᱛᱤᱨ ᱨᱮ ᱤᱧ ᱯᱮᱭᱟ ᱢᱚᱛᱚ ᱫᱚ ᱚᱞᱨᱮᱰᱤ ᱟᱱᱵᱚᱠᱥᱤᱝ ᱠᱟᱛᱮ ᱧᱮᱞ ᱦᱩᱭ ᱠᱟᱹᱧ, ᱟᱨ ᱵᱟᱫ ᱵᱟᱹᱠᱤ ᱫᱚ ᱮᱠᱷᱚᱱᱳ ᱯᱚᱨᱡᱚᱱᱛᱚ ᱨᱟᱲᱟ ᱦᱚᱸ ᱵᱟᱝ ᱨᱟᱲᱟ ᱟᱠᱟᱹᱧ᱾ ᱛᱚ ᱟᱯᱮ ᱥᱟᱢᱟᱝ ᱨᱮ ᱚᱱᱟ ᱠᱚ ᱯᱨᱚᱰᱟᱠᱴ ᱨᱟᱲᱟᱭᱤᱧ, ᱥᱟᱶᱛᱮ ᱤᱧ ᱦᱚᱸ ᱧᱮᱞᱟᱹᱧ ᱟᱨ ᱥᱟᱶᱛᱮ ᱨᱤᱵᱷᱤᱭᱩ ᱮᱢ ᱛᱟᱨᱟ ᱯᱮ᱾ ᱟᱨ ᱦᱳᱭ, ᱱᱚᱣᱟ ᱨᱮᱱᱟᱜ ᱯᱨᱟᱭᱤᱥ ᱠᱚ ᱱᱤᱛᱚᱜ ᱢᱟ ᱩᱭᱦᱟᱹᱨ ᱵᱟᱹᱱᱩᱜ ᱛᱤᱧᱟ, ᱢᱮᱱᱠᱷᱟᱱ ᱥᱠᱨᱤᱱ ᱨᱮ ᱛᱟᱦᱮᱱᱟ ᱱᱟ, ᱟᱯᱮ ᱧᱮᱞ ᱫᱟᱲᱮᱭᱟᱜᱼᱟ ᱯᱮ ᱚᱠᱟ ᱨᱮᱱᱟᱜ ᱚᱠᱟ ᱞᱮᱠᱟ ᱯᱨᱟᱭᱤᱥ᱾ ᱟᱨ ᱤᱧ ᱚᱠᱟ ᱴᱟᱭᱤᱢ ᱨᱮ ᱠᱤᱨᱤᱧ ᱞᱮᱭᱟᱹᱧ, ᱚᱱᱟ ᱴᱟᱭᱤᱢ ᱨᱮ ᱟᱹᱰᱤ ᱜᱟᱱ ᱰᱤᱥᱠᱟᱣᱩᱱᱴ ᱪᱟᱹᱞᱩᱜ ᱠᱟᱱ ᱛᱟᱦᱮᱸᱫ, ᱢᱮᱱᱠᱷᱟᱱ ᱱᱤᱛᱚᱜ ᱰᱤᱥᱠᱟᱣᱩᱱᱴ ᱪᱟᱹᱞᱩᱜ ᱠᱟᱱᱟ ᱥᱮ ᱵᱟᱝᱟ ᱵᱟᱝ ᱵᱟᱰᱟᱭ᱾ ᱛᱚ ᱱᱚᱣᱟ ᱯᱨᱚᱰᱟᱠᱴ ᱨᱮᱱᱟᱜ ᱡᱷᱚᱛᱚ ᱨᱮᱱᱟᱜ ᱞᱤᱝᱠ ᱰᱤᱥᱠᱨᱤᱯᱥᱚᱱ ᱵᱚᱠᱥ ᱨᱮ ᱛᱟᱦᱮᱱᱟ, ᱥᱟᱶᱛᱮ ᱥᱟᱭᱤᱰ ᱨᱮᱦᱚᱸ ᱛᱟᱦᱮᱱ ᱠᱟᱱᱟ ᱱᱟ, ᱥᱠᱨᱤᱱ ᱨᱮ ᱧᱮᱞ ᱛᱟᱵᱚᱱ ᱯᱮ ᱱᱟᱦᱟᱜ ᱛᱤᱱᱟᱹᱜ ᱯᱨᱟᱭᱤᱥ ᱵᱟᱝ ᱯᱨᱟᱭᱤᱥ᱾ ᱟᱨ ᱦᱳᱭ, ᱢᱤᱫᱴᱮᱱ ᱢᱤᱫᱴᱮᱱ ᱠᱟᱛᱮ ᱨᱟᱲᱟ ᱞᱮᱜᱤᱧ, ᱛᱟᱨᱯᱚᱨ ᱞᱟᱹᱭ ᱟᱯᱮᱭᱟᱹᱧ ᱱᱟᱦᱟᱜ ᱡᱤᱱᱤᱥᱴᱟ ᱵᱮᱥ ᱜᱮᱭᱟ ᱥᱮ ᱵᱟᱝᱟ, ᱛᱚ ᱟᱯᱮ ᱚᱨᱰᱟᱨ ᱫᱟᱲᱮᱭᱟᱜᱼᱟ ᱯᱮ ᱥᱮ ᱵᱟᱝᱟ, ᱚᱱᱟ ᱦᱚᱸ ᱞᱟᱹᱭ ᱟᱯᱮᱭᱟᱹᱧ ᱱᱟᱦᱟᱜ᱾ ᱛᱚ ᱪᱚᱞᱚ ᱵᱷᱤᱰᱤᱭᱳ ᱮᱛᱚᱦᱚᱵ ᱞᱮᱜᱮ ᱵᱚᱱ᱾ ᱛᱚ ᱯᱷᱟᱨᱥᱴ ᱚᱠᱟ ᱠᱚ ᱨᱟᱲᱟ ᱦᱩᱭ ᱠᱟᱹᱧ, ᱚᱱᱟ ᱵᱷᱤᱛᱤᱨ ᱨᱮᱜᱮ ᱱᱚᱜᱼᱚᱭ ᱱᱚᱣᱟ ᱢᱤᱫᱴᱟᱝ ᱦᱩᱭᱩᱜ ᱠᱟᱱᱟ ᱯᱨᱚᱰᱟᱠᱴ᱾ ᱛᱚ ᱴᱮᱱ ᱴᱮᱱᱟ᱾ ᱛᱚ ᱧᱮᱞ ᱠᱟᱛᱮ ᱜᱮᱥ ᱫᱟᱲᱮᱭᱟᱜ ᱠᱟᱱᱟ ᱯᱮ ᱪᱮᱫ ᱦᱩᱭ ᱫᱟᱲᱮᱭᱟᱜᱼᱟ᱾ ᱱᱚᱣᱟ ᱫᱚ ᱢᱤᱫᱴᱟᱝ ᱵᱞᱟᱩᱡᱽ᱾ ᱟᱨ ᱱᱤᱭᱟᱹ ᱵᱟᱨ ᱫᱚ ᱟᱹᱰᱤ ᱜᱟᱱ ᱠᱤᱪᱷᱩ ᱚᱨᱰᱟᱨ ᱟᱠᱟᱫᱟᱹᱧ, ᱥᱟᱹᱲᱤ, ᱵᱞᱟᱩᱡᱽ, ᱵᱮᱜᱽ, ᱡᱚᱛᱚ ᱢᱮᱥᱟᱢᱤᱥᱤ ᱠᱟᱛᱮ ᱚᱨᱰᱟᱨ ᱦᱩᱭ ᱠᱟᱱᱟ, ᱚᱱᱠᱟ ᱫᱚ ᱢᱤᱫ ᱨᱚᱠᱚᱢ ᱯᱨᱚᱰᱟᱠᱴ ᱫᱚ ᱵᱟᱝ ᱚᱨᱰᱟᱨ ᱟᱠᱟᱫᱟᱹᱧ᱾ ᱛᱚ ᱱᱚᱜᱼᱚᱭ ᱱᱚᱝᱠᱟ ᱢᱤᱫᱴᱟᱝ, ᱱᱚᱝᱠᱟ ᱢᱤᱫᱴᱟᱝ ᱯᱩᱸᱰ ᱠᱟᱞᱟᱨ ᱨᱮᱱᱟᱜ ᱵᱞᱟᱩᱡᱽ ᱚᱨᱰᱟᱨ ᱦᱩᱭ ᱞᱮᱱ ᱛᱟᱦᱮᱸᱫ᱾ ᱤᱧ ᱢᱟ ᱵᱷᱟᱵᱤ ᱞᱤᱧ ᱪᱮᱠᱟ ᱦᱩᱭᱩᱜᱼᱟ, ᱵᱮᱥ ᱛᱟᱦᱮᱱᱟ ᱥᱮ ᱵᱟᱝ, ᱢᱮᱱᱠᱷᱟᱱ ᱯᱨᱟᱭᱤᱥ ᱦᱤᱥᱟᱹᱵ ᱛᱮ ᱠᱳᱣᱟᱞᱤᱴᱤ ᱫᱚ ᱟᱹᱰᱤ ᱵᱮᱥ ᱜᱮᱭᱟ, ᱟᱹᱰᱤ ᱱᱟᱯᱟᱭ ᱜᱮᱭᱟ ᱟᱨ ᱴᱷᱤᱠ ᱴᱷᱟᱠ ᱜᱮ ᱯᱨᱚᱰᱟᱠᱴ ᱫᱚ ᱦᱮᱡ ᱥᱮᱴᱮᱨ ᱟᱠᱟᱱᱟ᱾ ᱚᱱᱟ ᱡᱮ ᱱᱚᱝᱠᱟ ᱦᱟᱛᱟᱴᱟ ᱡᱮᱴᱟ ᱢᱮᱱᱟᱜᱼᱟ, ᱚᱱᱟ ᱟᱹᱰᱤ ᱪᱚᱨᱚᱠ, ᱢᱟᱱᱮ ᱱᱚᱝᱠᱟ ᱱᱤᱛᱚᱜ ᱚᱠᱟ ᱞᱮᱠᱟ ᱥᱴᱟᱭᱤᱞ ᱩᱰᱩᱠ ᱟᱠᱟᱱᱟ ᱚᱱᱠᱟ ᱴᱟᱭᱤᱯ᱾ ᱟᱨ ᱱᱚᱰᱮ ᱱᱚᱝᱠᱟ ᱠᱟᱹᱴᱤᱡ ᱪᱩᱞᱩᱝ ᱰᱤᱡᱟᱭᱤᱱ ᱢᱮᱱᱟᱜᱼᱟ᱾ ᱟᱨ ᱵᱮᱠ ᱥᱟᱭᱤᱰ ᱨᱮ, ᱱᱚᱣᱟ ᱨᱮᱱᱟᱜ ᱵᱮᱠ ᱥᱟᱭᱤᱰ ᱨᱮ ᱱᱚᱝᱠᱟ ᱰᱤᱡᱟᱭᱤᱱ ᱢᱮᱱᱟᱜ ᱜᱮᱭᱟ, ᱧᱮᱞᱚᱜ ᱠᱟᱱᱟ᱾ ᱱᱚᱣᱟ ᱵᱮᱠ ᱥᱟᱭᱤᱰ ᱨᱮ ᱰᱤᱡᱟᱭᱤᱱ ᱴᱟ ᱢᱮᱱᱟᱜᱼᱟ᱾ ᱮᱠᱪᱩᱭᱮᱞᱤ ᱱᱚᱣᱟ ᱵᱮᱠ ᱥᱟᱭᱤᱰ ᱨᱮ ᱰᱤᱡᱟᱭᱤᱱ ᱴᱟ, ᱱᱚᱣᱟ ᱨᱮᱱᱟᱜ ᱡᱮ ᱵᱳ ᱴᱟ ᱢᱮᱱᱟᱜᱼᱟ, ᱚᱱᱟ ᱫᱚ ᱠᱟᱹᱴᱤᱡ ᱥᱟᱭᱤᱰ ᱨᱮ ᱢᱮᱱᱟᱜᱼᱟ᱾ ᱛᱚ ᱤᱧ ᱵᱷᱟᱹᱵᱤ ᱠᱟᱹᱧ ᱱᱚᱣᱟ ᱫᱚ ᱠᱟᱹᱴᱤᱡ ᱪᱩᱞᱩᱝ ᱢᱤᱰᱤᱞ ᱨᱮ ᱠᱚᱨᱟᱭᱤᱧ ᱱᱟᱦᱟᱜ, ᱥᱤᱞᱟᱹᱭ ᱠᱷᱩᱞᱟᱹ ᱜᱟᱱᱚᱜᱼᱟ ᱱᱟᱦᱟᱜ᱾ ᱟᱨ ᱯᱟᱹᱪᱷᱞᱟᱹ ᱥᱮᱱ ᱱᱚᱝᱠᱟ ᱢᱤᱫᱴᱟᱝ ᱵᱟᱵᱮᱨ ᱦᱚᱸ ᱢᱮᱱᱟᱜᱼᱟ᱾ ᱛᱚ ᱟᱨ ᱱᱚᱣᱟ ᱫᱚ ᱯᱮᱰᱮᱰ ᱵᱞᱟᱩᱡᱽ ᱠᱟᱱᱟ, ᱛᱚ ᱮᱠᱫᱚᱢ ᱛᱷᱟᱢᱥ ᱟᱯ᱾ ᱛᱚ ᱱᱚᱣᱟ ᱯᱮ ᱦᱟᱛᱟᱣ ᱫᱟᱲᱮᱭᱟᱜᱼᱟ ᱯᱮ᱾ ᱱᱚᱣᱟ ᱪᱟᱞᱟᱣᱮᱱᱟ ᱢᱤᱫᱴᱟᱝ ᱯᱨᱚᱰᱟᱠᱴ᱾ ᱟᱪᱪᱷᱟ, ᱥᱮᱠᱮᱱᱰ ᱥᱮᱠᱮᱱᱰ ᱯᱨᱚᱰᱟᱠᱴ ᱫᱚ ᱤᱧ ᱟᱹᱣᱨᱤ ᱳᱯᱮᱱᱟᱹᱧ, ᱛᱚ ᱟᱯᱮ ᱥᱟᱢᱟᱝ ᱨᱮᱜᱮ ᱟᱱᱵᱚᱠᱥᱤᱝ ᱮᱫ ᱟᱹᱧ ᱦᱟᱸᱜ᱾ ᱪᱚᱞᱚ, ᱥᱟᱵ ᱠᱟᱛᱮ ᱢᱟ ᱵᱩᱡᱷᱟᱹᱜ ᱠᱟᱱᱟ ᱥᱟᱹᱲᱤ ᱞᱮᱠᱟ᱾ ᱧᱮᱞ ᱞᱮᱜᱮ ᱵᱚᱱ ᱪᱮᱫ ᱢᱮᱱᱟᱜᱼᱟ᱾ ᱦᱳᱭ, ᱥᱟᱹᱲᱤ ᱜᱮ ᱢᱮᱱᱟᱜᱼᱟ ᱵᱷᱤᱛᱤᱨ ᱨᱮ, ᱧᱮᱞ ᱛᱮᱜᱮ ᱵᱩᱡᱷᱟᱹᱜ ᱠᱟᱱᱟ᱾ ᱛᱚ, ᱴᱮᱱ ᱴᱮᱱ᱾ ᱱᱤᱭᱟᱹ ᱵᱟᱨ ᱡᱷᱚᱛᱚ ᱯᱨᱟᱭᱤᱥ ᱜᱮ ᱠᱚᱢ ᱜᱮ ᱛᱟᱦᱮᱸ ᱞᱮᱱᱟ, ᱡᱟᱹᱥᱛᱤ ᱯᱨᱟᱭᱤᱥ ᱵᱟᱞᱟ ᱥᱟᱹᱲᱤ ᱫᱚ ᱵᱟᱝ ᱚᱨᱰᱟᱨ ᱟᱠᱟᱫᱟᱹᱧ᱾ ᱠᱚᱢ, ᱮᱠᱫᱚᱢ ᱠᱚᱢ ᱯᱨᱟᱭᱤᱥ ᱵᱟᱞᱟ ᱟᱨ ᱰᱮᱞᱤ ᱣᱮᱭᱟᱨ ᱵᱟᱞᱟ, ᱢᱟᱱᱮ ᱥᱩᱨ ᱨᱮ ᱪᱟᱞᱟᱜ ᱥᱚᱢᱚᱭ ᱦᱚᱨᱚᱜ ᱫᱟᱲᱮᱭᱟᱜᱼᱟ ᱵᱚᱱ᱾ ᱟᱨ ᱮᱠᱪᱩᱭᱮᱞᱤ ᱡᱟᱹᱥᱛᱤ ᱢᱟ ᱥᱟᱹᱲᱤ ᱵᱟᱝ ᱦᱚᱨᱚᱜ ᱜᱤᱭᱟᱹᱧ, ᱟᱨ ᱡᱟᱹᱥᱛᱤ ᱵᱷᱟᱨᱤ ᱵᱷᱟᱨᱤ ᱥᱟᱹᱲᱤ ᱦᱚᱸ ᱤᱧ ᱫᱚ ᱵᱟᱝ ᱠᱮᱭᱟᱨ ᱦᱟᱛᱟᱣ ᱫᱟᱲᱮᱭᱟᱜᱼᱟ᱾ ᱚᱱᱟ ᱠᱷᱟᱹᱛᱤᱨ ᱛᱮ ᱮᱠᱫᱚᱢ ᱠᱚᱢ ᱵᱟᱞᱟ ᱦᱟᱛᱟᱣ ᱟᱠᱟᱫᱟᱹᱧ᱾ ᱱᱚᱣᱟ ᱨᱮᱱᱟᱜ ᱯᱷᱳᱴᱳ ᱨᱮ ᱧᱮᱞ ᱠᱟᱛᱮ ᱟᱹᱰᱤ ᱪᱚᱨᱚᱠ ᱜᱮ ᱵᱩᱡᱷᱟᱹᱜ ᱛᱟᱦᱮᱱᱤᱧ᱾ ᱯᱷᱳᱴᱳ ᱨᱮ ᱧᱮᱞ ᱠᱟᱛᱮ ᱛᱚ ᱟᱹᱰᱤ ᱪᱚᱨᱚᱠ ᱜᱮ ᱵᱩᱡᱷᱟᱹᱜ ᱠᱟᱱ ᱛᱟᱦᱮᱸᱫ, ᱢᱮᱱᱠᱷᱟᱱ ᱱᱤᱛᱚᱜ ᱦᱮᱡ ᱠᱟᱱᱟ ᱮᱠᱫᱚᱢ ᱱᱚᱝᱠᱟ ᱧᱮᱞᱚᱜ ᱠᱟᱱᱟ, ᱧᱮᱞ ᱠᱟᱜ ᱯᱮ᱾ ᱛᱚ ᱧᱮᱞ ᱛᱟᱵᱚᱱ ᱯᱮ, ᱵᱷᱤᱰᱤᱭᱳ ᱨᱮ ᱪᱚᱨᱚᱠ ᱜᱮ ᱧᱮᱞᱚᱜ ᱠᱟᱱᱟ ᱥᱮ? ᱦᱳᱭ, ᱯᱷᱳᱴᱳ ᱨᱮ ᱵᱮᱥ ᱜᱮ ᱧᱮᱞ ᱞᱤᱧ, ᱵᱷᱤᱰᱤᱭᱳ ᱨᱮ ᱵᱮᱥ ᱜᱮ ᱧᱮᱞᱚᱜ ᱠᱟᱱ ᱛᱟᱦᱮᱸᱫ, ᱢᱮᱱᱠᱷᱟᱱ ᱠᱟᱹᱴᱤᱡ ᱱᱚᱣᱟ ᱨᱮᱱᱟᱜ ᱞᱩᱜᱽᱲᱤ ᱴᱟ ᱠᱟᱹᱴᱤᱡ ᱪᱩᱞᱩᱝ ᱯᱟᱛᱞᱟ ᱫᱷᱟᱨᱟ ᱜᱮᱭᱟ, 250 ᱠᱷᱚᱱ 300 ᱴᱟᱠᱟ ᱵᱷᱤᱛᱨᱤ ᱜᱮ ᱛᱟᱦᱮᱸ ᱞᱮᱱᱟ᱾ ᱛᱚ ᱚᱱᱟ ᱵᱷᱤᱛᱨᱤ ᱨᱮ ᱪᱮᱠᱟ ᱵᱮᱥ ᱛᱟᱦᱮᱱᱟ, ᱟᱯᱮ ᱦᱚᱸ ᱵᱩᱡᱷᱟᱹᱣ ᱫᱟᱲᱮᱭᱟᱜ ᱠᱟᱱᱟ ᱯᱮ᱾ ᱛᱚ ᱱᱚᱣᱟ ᱯᱩᱨᱟᱹ ᱵᱞᱮᱠ ᱠᱟᱞᱟᱨ ᱨᱮᱱᱟᱜ ᱦᱚᱨᱚᱜ ᱞᱮᱠᱷᱟᱱ ᱫᱮᱠᱷᱟᱣ ᱯᱮᱭᱟᱹᱧ ᱱᱟᱦᱟᱜ᱾ ᱟᱨ ᱢᱮᱴᱮᱨᱤᱭᱟᱞ ᱴᱟ ᱟᱹᱰᱤ ᱥᱚᱯᱷᱴ ᱜᱮᱭᱟ, ᱰᱮᱞᱤ ᱣᱮᱭᱟᱨ ᱞᱟᱹᱜᱤᱫ ᱛᱮ ᱤᱭᱩᱡᱽ ᱫᱟᱲᱮᱭᱟᱜᱼᱟ ᱯᱮ᱾ ᱞᱮᱠᱤᱱ ᱡᱟᱹᱥᱛᱤ ᱮᱠᱥᱯᱮᱠᱴᱮᱥᱚᱱ ᱫᱚᱦᱚ ᱞᱮᱠᱷᱟᱱ ᱫᱚ ᱵᱟᱝ ᱜᱟᱱᱚᱜᱼᱟ 250-300 ᱴᱟᱠᱟ ᱡᱤᱱᱤᱥ ᱨᱮᱱᱟᱜ᱾ ᱛᱚ ᱱᱚᱣᱟ ᱦᱚᱸ ᱵᱮᱥ ᱜᱮ ᱵᱩᱡᱷᱟᱹᱜ ᱠᱟᱱᱟ, ᱡᱚᱠᱷᱚᱱ ᱦᱚᱨᱚᱜᱟᱹᱧ ᱱᱟ ᱟᱯᱮ ᱥᱟᱶᱛᱮ ᱥᱮᱭᱟᱨ ᱯᱮ᱾ ᱟᱨ ᱚᱱᱟ ᱥᱟᱶᱛᱮᱜᱮ, ᱥᱟᱹᱲᱤ ᱥᱟᱶᱛᱮᱜᱮ ᱱᱚᱝᱠᱟ ᱵᱞᱟᱩᱡᱽ ᱯᱤᱥ ᱮᱢ ᱟᱠᱟᱫ ᱠᱚ, ᱡᱮᱴᱟ ᱠᱳᱱᱳ ᱠᱟᱹᱢᱤ ᱨᱮᱜᱮ ᱵᱟᱝ ᱞᱟᱜᱟᱜᱼᱟ᱾ ᱱᱚᱣᱟ ᱮᱠᱫᱚᱢ ᱵᱮᱠᱟᱨ ᱜᱮ ᱮᱢ ᱟᱠᱟᱫ ᱠᱚ, ᱱᱚᱣᱟ ᱠᱳᱱᱳ ᱠᱟᱹᱢᱤ ᱨᱮᱜᱮ ᱵᱟᱝ ᱞᱟᱜᱟᱜᱼᱟ᱾ ᱚᱱᱟ ᱠᱷᱚᱱ ᱵᱟᱝ ᱮᱢ ᱞᱮᱠᱷᱟᱱ ᱫᱚ ᱪᱟᱹᱞᱩ ᱠᱚᱜᱼᱟ᱾ ᱱᱚᱝᱠᱟ ᱯᱩᱨᱟᱹ ᱤᱧᱟᱹᱜ ᱢᱩᱥᱟᱹᱨ ᱠᱚ ᱧᱮᱞᱚᱜ ᱠᱟᱱᱟ, ᱛᱚ ᱯᱟᱛᱞᱟ ᱜᱮᱭᱟ᱾ ᱛᱚ ᱱᱚᱣᱟ ᱵᱟᱝ ᱮᱢ ᱨᱮᱦᱚᱸ ᱪᱟᱹᱞᱩ ᱠᱚᱜᱼᱟ᱾ ᱛᱚ ᱪᱮᱫᱟᱜ ᱪᱚ ᱮᱢ ᱟᱠᱟᱫ ᱠᱚ, ᱡᱟᱭᱦᱳᱠ ᱱᱚᱜᱼᱚᱭ᱾ ᱟᱨ ᱱᱚᱣᱟ ᱨᱮ ᱰᱤᱡᱟᱭᱤᱱ ᱠᱚ ᱪᱮᱫ ᱦᱚᱸ ᱵᱟᱹᱱᱩᱜᱼᱟ, ᱯᱩᱨᱟᱹ ᱥᱮᱢ ᱥᱟᱹᱲᱤ ᱜᱮ, ᱥᱮᱢ ᱰᱤᱡᱟᱭᱤᱱ, ᱯᱩᱨᱟᱹ ᱵᱷᱤᱛᱤᱨ ᱦᱚᱸ ᱯᱩᱨᱟᱹ ᱥᱮᱢ ᱜᱮ ᱢᱮᱱᱟᱜᱼᱟ᱾ ᱞᱟᱭᱤᱴ ᱧᱩᱨ ᱞᱮᱠᱷᱟᱱ ᱠᱟᱹᱴᱤᱡ ᱪᱩᱞᱩᱝ ᱜᱞᱚᱥᱤ, ᱢᱟᱱᱮ ᱜᱞᱮᱥᱚᱜ ᱠᱟᱱᱟ ᱟᱨᱠᱤ᱾ ᱱᱚᱣᱟ ᱜᱮ ᱟᱨᱠᱤ ᱵᱮᱥ ᱵᱩᱡᱷᱟᱹᱜᱼᱟ ᱡᱚᱠᱷᱚᱱ ᱦᱚᱨᱚᱜᱟᱹᱧ ᱱᱟ, ᱯᱷᱟᱭᱱᱟᱞᱤ ᱥᱮᱭᱟᱨ ᱜᱮ᱾ ᱱᱚᱣᱟ ᱦᱩᱭᱩᱜ ᱠᱟᱱᱟ ᱛᱷᱟᱨᱰ ᱱᱚᱢᱵᱚᱨ ᱯᱨᱚᱰᱟᱠᱴ᱾ ᱟᱨ ᱱᱚᱣᱟ ᱡᱷᱚᱛᱚ ᱯᱨᱚᱰᱟᱠᱴ ᱨᱮᱱᱟᱜ ᱯᱨᱟᱭᱤᱥ ᱤᱧ ᱥᱠᱨᱤᱱ ᱨᱮ ᱮᱢᱚᱜ ᱟᱹᱧ ᱱᱟ, ᱚᱸᱰᱮ ᱠᱷᱚᱱ ᱧᱮᱞ ᱛᱟᱵᱚᱱ ᱯᱮ ᱦᱟᱸᱜ᱾ ᱳ ᱢᱟᱭ ᱜᱚᱰ, ᱱᱚᱣᱟ ᱦᱚᱸ ᱢᱤᱫᱴᱟᱝ ᱥᱟᱹᱲᱤ, ᱯᱷᱟᱭᱱᱟᱞᱤ᱾ ᱱᱚᱣᱟ ᱥᱟᱹᱲᱤᱴᱟ ᱟᱹᱰᱤ ᱫᱤᱱ ᱠᱷᱚᱱ ᱮᱰ ᱴᱩ ᱠᱟᱨᱴ ᱠᱟᱛᱮ ᱫᱚᱦᱚ ᱞᱮᱭᱟᱹᱧ᱾ ᱢᱮᱥᱳ ᱠᱷᱚᱱ ᱚᱨᱰᱟᱨ ᱟᱠᱟᱫᱟᱹᱧ᱾ ᱮᱠᱪᱩᱭᱮᱞᱤ ᱯᱷᱳᱴᱳ ᱨᱮ, ᱵᱷᱤᱰᱤᱭᱳ ᱨᱮ ᱢᱟ ᱟᱹᱰᱤ ᱜᱟᱱ ᱧᱮᱞ ᱟᱠᱟᱫᱟᱹᱧ, ᱱᱤᱛᱚᱝ ᱴᱨᱮᱱᱰ ᱨᱮ ᱪᱟᱹᱞᱩᱜ ᱠᱟᱱᱟ᱾ ᱟᱨ ᱯᱷᱞᱤᱯᱠᱟᱨᱴ ᱨᱮ ᱠᱟᱹᱴᱤᱡ ᱫᱟᱢ ᱰᱷᱮᱨ ᱛᱟᱦᱮᱸ ᱞᱮᱱᱟ, ᱢᱤᱥᱳ ᱨᱮ ᱠᱟᱹᱴᱤᱡ ᱫᱟᱢ ᱠᱚᱢ ᱛᱟᱦᱮᱸ ᱞᱮᱱᱟ, ᱚᱱᱟ ᱠᱷᱟᱹᱛᱤᱨ ᱛᱮ ᱢᱤᱥᱳ ᱠᱷᱚᱱ ᱜᱮ ᱚᱨᱰᱟᱨ ᱦᱩᱭ ᱞᱮᱱᱟ᱾ ᱛᱚ ᱦᱳᱭ, ᱧᱮᱞ ᱛᱟᱵᱚᱱ ᱯᱮ, ᱴᱟᱱ ᱴᱟᱲᱟ᱾ ᱢᱟᱞᱴᱤ ᱠᱟᱞᱟᱨ ᱨᱮᱱᱟᱜ, ᱟᱨ ᱱᱚᱝᱠᱟ ᱛᱟᱞᱟ ᱛᱟᱞᱟ ᱨᱮ ᱥᱤᱠᱩᱭᱮᱱᱥ ᱨᱮᱱᱟᱜ ᱠᱟᱹᱢᱤ ᱠᱚ ᱢᱮᱱᱟᱜᱼᱟ, ᱠᱟᱹᱴᱤᱡ ᱪᱩᱢᱠᱤ ᱪᱩᱢᱠᱤ ᱵᱟᱹᱭᱥᱟᱹᱣ ᱠᱟᱜᱼᱟ ᱠᱚ᱾ ᱟᱹᱰᱤ ᱫᱤᱱ ᱠᱷᱚᱱ ᱜᱮ ᱱᱚᱣᱟ ᱮᱰ ᱴᱩ ᱠᱟᱨᱴ ᱠᱟᱛᱮ ᱫᱚᱦᱚ ᱞᱮᱭᱟᱹᱧ᱾ ᱮᱢᱟᱡᱚᱱ ᱨᱮ ᱮᱰ ᱴᱩ ᱠᱟᱨᱴ ᱠᱟᱛᱮ ᱫᱚᱦᱚ ᱠᱟᱹᱧ, ᱯᱷᱞᱤᱯᱠᱟᱨᱴ ᱨᱮ ᱮᱰ ᱴᱩ ᱠᱟᱨᱴ ᱠᱟᱛᱮ ᱫᱚᱦᱚ ᱠᱟᱹᱧ, ᱟᱨ ᱢᱮᱥᱳ ᱨᱮᱦᱚᱸ ᱫᱚᱦᱚ ᱞᱮᱭᱟᱹᱧ᱾ ᱛᱚ ᱯᱷᱟᱭᱱᱟᱞᱤ ᱢᱮᱥᱳ ᱠᱷᱚᱱ ᱦᱟᱛᱟᱣ ᱠᱟᱹᱧ, ᱢᱮᱥᱳ ᱨᱮ ᱠᱟᱹᱴᱤᱡ ᱯᱨᱟᱭᱤᱥ ᱠᱚᱢ ᱧᱩᱨ ᱮᱱᱟ᱾ ᱮᱠᱪᱩᱭᱮᱞᱤ ᱪᱮᱫ ᱞᱟᱹᱭᱟ ᱯᱮᱭᱟᱹᱧ, ᱱᱚᱣᱟ ᱰᱮᱞᱤ ᱣᱮᱭᱟᱨ ᱞᱟᱹᱜᱤᱫ ᱫᱚ ᱴᱷᱤᱠ ᱜᱮᱭᱟ, ᱟᱨ ᱡᱟᱹᱥᱛᱤ ᱫᱟᱢ ᱵᱟᱝᱟ ᱛᱚ, ᱡᱮᱦᱮᱛᱩ 300, 400 ᱵᱟᱝ ᱪᱟᱞᱟᱜᱼᱟ, ᱢᱟᱱᱮ 300, 400 ᱱᱚᱝᱠᱟ ᱵᱷᱤᱛᱤᱨ ᱨᱮᱜᱮ ᱯᱨᱟᱭᱤᱥ ᱠᱚ ᱢᱮᱱᱟᱜᱼᱟ ᱱᱟᱦᱟᱜ᱾ ᱛᱚ ᱚᱱᱟ ᱠᱷᱟᱹᱛᱤᱨ ᱛᱮ ᱡᱟᱹᱥᱛᱤ ᱮᱠᱥᱯᱮᱠᱴᱮᱥᱚᱱ ᱦᱚᱸ ᱵᱟᱵᱚᱱ ᱫᱚᱦᱚ ᱫᱟᱲᱮᱭᱟᱜᱼᱟ ᱡᱮ ᱱᱚᱣᱟ ᱯᱩᱭᱥᱟᱹ ᱨᱮ ᱛᱤᱱᱟᱹᱜ ᱵᱮᱥ ᱠᱳᱣᱟᱞᱤᱴᱤ ᱧᱟᱢᱟᱵᱚᱱ, ᱢᱮᱱᱠᱷᱟᱱ ᱵᱷᱤᱰᱤᱭᱳ ᱠᱚ ᱥᱩᱴ ᱞᱟᱹᱜᱤᱫ ᱱᱚᱣᱟ ᱫᱚ ᱮᱠᱫᱚᱢ ᱯᱟᱨᱯᱷᱮᱠᱴ ᱜᱮᱭᱟ᱾ ᱥᱯᱮᱥᱟᱞᱤ ᱯᱷᱳᱴᱳ ᱥᱩᱴ ᱵᱷᱤᱰᱤᱭᱳ ᱞᱟᱹᱜᱤᱫ ᱱᱚᱣᱟ ᱫᱚ ᱮᱠᱫᱚᱢ ᱯᱟᱨᱯᱷᱮᱠᱴ ᱜᱮᱭᱟ᱾ ᱢᱟᱱᱮ ᱧᱮᱞ ᱛᱮᱜᱮ ᱵᱩᱡᱷᱟᱹᱜ ᱠᱟᱱᱟ ᱡᱮ ᱵᱷᱤᱰᱤᱭᱳ ᱨᱮ ᱧᱮᱞ ᱠᱟᱛᱮ ᱜᱮ ᱵᱩᱡᱷᱟᱹᱣ ᱫᱟᱲᱮᱭᱟᱜ ᱠᱟᱱᱟ ᱯᱮ ᱡᱮ ᱛᱤᱱᱟᱹᱜ ᱪᱚᱨᱚᱠ ᱧᱮᱞᱚᱜ ᱠᱟᱱᱟ᱾ ᱢᱮᱱᱠᱷᱟᱱ ᱚᱨᱤᱡᱤᱱᱟᱞ ᱨᱮᱫᱚ ᱞᱩᱜᱽᱲᱤ ᱫᱚ ᱵᱮᱥ ᱜᱮᱭᱟ, ᱢᱮᱱᱠᱷᱟᱱ ᱚᱨᱤᱡᱤᱱᱟᱞ ᱨᱮᱫᱚ ᱩᱱᱟᱹᱜ ᱴᱟ ᱢᱮᱫ ᱨᱮ ᱵᱟᱝ ᱞᱟᱜᱟᱜ ᱠᱟᱱᱟ, ᱢᱮᱱᱠᱷᱟᱱ ᱯᱷᱳᱴᱳ ᱨᱮ ᱵᱷᱤᱰᱤᱭᱳ ᱨᱮᱫᱚ ᱟᱹᱰᱤ ᱪᱚᱨᱚᱠ ᱜᱮ ᱧᱮᱞᱚᱜ ᱠᱟᱱᱟ᱾ ᱛᱚ ᱪᱚᱞᱚ, ᱱᱚᱣᱟ ᱫᱚ ᱴᱷᱤᱠ ᱜᱮᱭᱟ, ᱦᱟᱛᱟᱣ ᱫᱟᱲᱮᱭᱟᱜᱼᱟ ᱵᱚᱱ᱾ ᱚᱱᱟ ᱯᱚᱨ ᱦᱩᱭᱩᱜ ᱠᱟᱱᱟ ᱱᱚᱣᱟ ᱯᱷᱳᱨᱛᱷ ᱱᱟᱢᱵᱟᱨ ᱯᱨᱚᱰᱟᱠᱴ᱾ ᱤᱧ ᱦᱚᱸ ᱵᱟᱝ ᱧᱮᱞ ᱟᱠᱟᱫᱟᱹᱧ, ᱟᱯᱮ ᱥᱟᱢᱟᱝ ᱨᱮᱜᱮ ᱳᱯᱮᱱ ᱮᱫ ᱟᱹᱧ ᱟᱨ ᱟᱯᱮ ᱥᱟᱶ ᱥᱟᱶᱛᱮ ᱤᱧ ᱦᱚᱸ ᱧᱮᱞ ᱟᱹᱧ᱾ ᱴᱮᱱ ᱴᱟᱱᱟ᱾ ᱛᱚ ᱦᱳᱭ, ᱱᱚᱝᱠᱟ ᱢᱤᱫᱴᱟᱝ ᱵᱞᱟᱩᱡᱽ ᱚᱨᱰᱟᱨ ᱦᱩᱭ ᱞᱮᱱᱟ᱾ ᱢᱟᱲᱟᱝ ᱨᱮ ᱚᱠᱟ ᱥᱟᱹᱲᱤ ᱡᱮ ᱫᱮᱠᱷᱟ ᱠᱮᱫ ᱯᱮ, ᱱᱚᱣᱟ ᱡᱮ ᱥᱟᱹᱲᱤᱴᱟ ᱫᱮᱠᱷᱟ ᱠᱮᱫ ᱯᱮ, ᱱᱚᱣᱟ ᱥᱟᱞᱟᱜ ᱜᱮ ᱢᱮᱪᱤᱝ ᱠᱷᱟᱹᱛᱤᱨ, ᱱᱚᱣᱟ ᱥᱟᱞᱟᱜ ᱦᱚᱨᱚᱜ ᱞᱟᱹᱜᱤᱫ ᱱᱚᱝᱠᱟ ᱢᱤᱫᱴᱟᱝ ᱥᱞᱤᱵᱷᱞᱮᱥ ᱵᱞᱟᱩᱡᱽ ᱚᱨᱰᱟᱨ ᱞᱮᱫ ᱟᱹᱧ᱾ ᱛᱚ ᱵᱞᱟᱩᱡᱽᱴᱟ ᱧᱮᱞᱛᱮ ᱪᱚᱨᱚᱠ ᱜᱮ ᱵᱩᱡᱷᱟᱹᱜ ᱠᱟᱱᱟ᱾ ᱟᱨ ᱥᱚᱛᱛᱤ ᱱᱚᱣᱟ ᱵᱞᱟᱩᱡᱽ ᱨᱮᱱᱟᱜ ᱢᱟᱱᱮ ᱰᱤᱡᱟᱭᱤᱱᱴᱟ, ᱠᱟᱹᱢᱤ ᱯᱩᱨᱟᱹ ᱮᱠᱫᱚᱢ ᱟᱹᱰᱤ ᱱᱤᱠᱷᱩᱛ ᱵᱷᱟᱵᱮ ᱢᱮᱱᱟᱜᱼᱟ, ᱟᱹᱰᱤ ᱪᱚᱨᱚᱠ ᱧᱮᱞᱚᱜ ᱠᱟᱱᱟ᱾ ᱟᱨ ᱦᱚᱨᱚᱜ ᱠᱟᱛᱮ ᱧᱮᱞ ᱦᱩᱭᱩᱜᱼᱟ ᱜᱟᱱᱚᱜᱼᱟ ᱥᱮ ᱵᱟᱝᱟ᱾ ᱛᱚ ᱵᱷᱤᱛᱤᱨ ᱨᱮ ᱞᱩᱜᱽᱲᱤ ᱦᱚᱸ ᱢᱮᱱᱟᱜ ᱜᱮᱭᱟ, ᱟᱨ ᱵᱷᱤᱛᱤᱨ ᱨᱮ ᱱᱚᱣᱟ ᱨᱮᱱᱟᱜ ᱦᱟᱛᱟᱴᱟ ᱦᱚᱸ ᱢᱮᱱᱟᱜᱼᱟ, ᱱᱚᱣᱟ ᱦᱚᱸ ᱞᱟᱜᱟᱣ ᱫᱟᱲᱮᱭᱟᱜᱼᱟ ᱵᱚᱱ᱾ ᱢᱮᱱᱠᱷᱟᱱ ᱤᱧ ᱥᱞᱤᱵᱷᱞᱮᱥ ᱠᱷᱟᱹᱛᱤᱨ ᱜᱮ ᱱᱚᱣᱟ ᱚᱨᱰᱟᱨ ᱞᱮᱫ ᱟᱹᱧ᱾ ᱛᱚ ᱱᱚᱣᱟ ᱦᱚᱸ ᱴᱷᱤᱠ ᱴᱷᱟᱠ ᱜᱮ ᱦᱮᱡ ᱠᱟᱱᱟ᱾ ᱯᱟᱨ ᱦᱚᱨᱚᱜ ᱠᱟᱛᱮ ᱧᱮᱞ ᱦᱩᱭᱩᱜᱼᱟ ᱱᱚᱣᱟ ᱜᱟᱱᱚᱜ ᱛᱤᱧᱟ ᱥᱮ ᱵᱟᱝᱟ᱾ ᱠᱟᱹᱴᱤᱡ ᱦᱩᱰᱤᱧ ᱦᱩᱰᱤᱧ ᱜᱮ ᱵᱩᱡᱷᱟᱹᱜ ᱤᱧ, ᱢᱮᱱᱠᱷᱟᱱ ᱱᱚᱣᱟ ᱵᱷᱤᱛᱤᱨ ᱨᱮᱱᱟᱜ ᱡᱮ ᱞᱩᱜᱽᱲᱤ ᱟᱹᱰᱤ ᱜᱟᱱ ᱜᱮ ᱫᱚᱦᱚ ᱠᱟᱜᱼᱟ ᱠᱚ, ᱱᱩᱱᱟᱹᱜ ᱜᱟᱱ ᱞᱩᱜᱽᱲᱤ ᱢᱮᱱᱟᱜᱼᱟ, ᱛᱚ ᱠᱷᱩᱞᱟᱹ ᱞᱮᱠᱷᱟᱱ ᱦᱚᱭᱛᱳ ᱜᱟᱱᱚᱜᱼᱟ᱾ ᱛᱚ ᱱᱚᱜᱼᱚᱭ ᱱᱚᱣᱟ ᱫᱚ ᱯᱟᱹᱪᱷᱞᱟᱹ ᱥᱟᱭᱤᱰ ᱨᱮ ᱱᱚᱣᱟ ᱨᱮᱱᱟᱜ ᱦᱩᱠᱴᱟ ᱢᱮᱱᱟᱜᱼᱟ, ᱟᱨ ᱱᱚᱝᱠᱟ ᱢᱤᱫᱴᱟᱝ ᱵᱟᱵᱮᱨ ᱦᱚᱸ ᱮᱢ ᱟᱠᱟᱫᱼᱟ ᱠᱚ᱾ ᱵᱮᱥ ᱜᱮ ᱧᱮᱞᱚᱜ ᱠᱟᱱᱟ, ᱪᱚᱨᱚᱠ ᱜᱮ ᱧᱮᱞᱚᱜ ᱠᱟᱱᱟ᱾ ᱮᱵᱟᱨ ᱧᱮᱞ ᱦᱩᱭᱩᱜᱼᱟ ᱤᱧᱟᱹᱜ ᱦᱩᱭᱩᱜ ᱛᱤᱧᱟ ᱥᱮ ᱵᱟᱝᱟ᱾ ᱟᱨ ᱵᱷᱤᱛᱤᱨ ᱨᱮ ᱞᱩᱜᱽᱲᱤ ᱦᱚᱸ ᱢᱮᱱᱟᱜᱼᱟ, ᱠᱟᱹᱴᱤᱡ ᱪᱩᱞᱩᱝ ᱡᱩᱫᱤ ᱢᱟᱱᱮ ᱦᱩᱰᱤᱧᱚᱜ ᱛᱤᱧᱟ ᱛᱚ ᱠᱟᱹᱴᱤᱡ ᱪᱩᱞᱩᱝ ᱠᱷᱩᱞᱟᱹ ᱞᱮᱠᱷᱟᱱ ᱜᱟᱱᱚᱜ ᱛᱤᱧᱟ ᱱᱟᱦᱟᱜ, ᱚᱞᱴᱟᱨ ᱞᱮᱠᱷᱟᱱ ᱜᱟᱱᱚᱜᱼᱟ᱾ ᱛᱚ ᱱᱚᱜᱼᱚᱭ ᱯᱷᱳᱨᱛᱷ ᱱᱟᱢᱵᱟᱨ᱾ ᱟᱨ ᱱᱚᱣᱟ ᱯᱨᱚᱰᱟᱠᱴ ᱠᱷᱟᱹᱛᱤᱨ ᱛᱮᱜᱮ ᱟᱹᱰᱤ ᱮᱠᱥᱟᱭᱤᱴᱢᱮᱱᱴ ᱨᱮ ᱛᱟᱦᱮᱸ ᱞᱮᱱᱟᱹᱧ᱾ ᱛᱚ ᱪᱮᱫ ᱢᱮᱱᱟᱜᱼᱟ, ᱪᱚᱞᱚ ᱫᱮᱠᱷᱟᱭ ᱯᱮᱭᱟᱹᱧ᱾ ᱱᱚᱣᱟ ᱦᱚᱸ ᱟᱹᱰᱤ ᱫᱤᱱ ᱠᱷᱚᱱ ᱮᱰ ᱴᱩ ᱠᱟᱨᱴ ᱠᱟᱛᱮ ᱫᱚᱦᱚ ᱞᱮᱭᱟᱹᱧ, ᱵᱟᱝ ᱵᱟᱰᱟᱭᱟᱹᱧ ᱪᱮᱠᱟ ᱦᱮᱡ ᱠᱟᱱᱟ ᱱᱚᱣᱟ ᱨᱮᱱᱟᱜ ᱯᱨᱚᱰᱟᱠᱴ᱾ ᱦᱮᱸ, ᱱᱚᱣᱟ ᱥᱟᱶᱛᱮ ᱱᱚᱝᱠᱟ ᱢᱤᱫᱴᱟᱝ ᱢᱚᱭᱩᱨ ᱨᱮᱱᱟᱜ ᱯᱟᱞᱚᱠ ᱨᱮᱱᱟᱜ ᱢᱤᱫᱴᱟᱝ ᱚᱱᱟ ᱥᱩᱲ ᱴᱟᱭᱤᱯ ᱟᱨᱠᱤ, ᱥᱩᱣᱟ ᱴᱟᱭᱤᱯ ᱛᱟᱦᱮᱸ ᱫᱚᱦᱚ ᱠᱟᱱᱟ, ᱵᱟᱝ ᱵᱟᱰᱟᱭ ᱪᱮᱫ ᱠᱟᱱᱟ᱾ ᱪᱚᱞᱚ ᱳᱯᱮᱱ ᱞᱮᱜᱮ ᱵᱚᱱ, ᱦᱮᱸ᱾ One, two, three, ten, ten. ᱛᱚ ᱦᱳᱭ, ᱱᱚᱣᱟ ᱢᱤᱫᱴᱟᱝ ᱥᱞᱤᱝ ᱵᱮᱜᱽ᱾ ᱟᱹᱰᱤ ᱫᱤᱱ ᱠᱷᱚᱱ ᱜᱮ ᱱᱚᱣᱟ ᱮᱰ ᱴᱩ ᱠᱟᱨᱴ ᱠᱟᱛᱮ ᱫᱚᱦᱚ ᱦᱩᱭ ᱞᱮᱱᱟ᱾ ᱛᱚ ᱯᱷᱟᱭᱱᱟᱞᱤ ᱦᱟᱛᱟᱣ ᱦᱩᱭ ᱠᱤᱧ᱾ ᱤᱧ ᱫᱚ ᱵᱷᱟᱹᱵᱤ ᱨᱮ ᱛᱟᱦᱮᱸ ᱞᱮᱱᱟᱹᱧ ᱪᱮᱠᱟ ᱦᱤᱡᱩᱜᱼᱟ ᱵᱟᱝ ᱦᱤᱡᱩᱜᱼᱟ᱾ ᱠᱷᱩᱞᱟᱹ ᱞᱮᱜᱤᱧ᱾ ᱳ ᱢᱟᱭ ᱜᱚᱰ, ᱧᱮᱞ ᱛᱟᱵᱚᱱ ᱯᱮ ᱛᱤᱱᱟᱹᱜ ᱪᱚᱨᱚᱠ ᱧᱮᱞᱚᱜ ᱠᱟᱱᱟ᱾ ᱵᱮᱥ ᱜᱮᱭᱟ, ᱯᱨᱟᱭᱤᱥ ᱦᱤᱥᱟᱹᱵ ᱛᱮ ᱟᱹᱰᱤ ᱵᱮᱥ ᱜᱮᱭᱟ᱾ ᱱᱚᱣᱟ ᱦᱚᱸ 300 ᱴᱟᱠᱟ ᱵᱷᱤᱛᱤᱨ ᱨᱮᱜᱮ ᱛᱟᱦᱮᱸ ᱞᱮᱱᱟ᱾ ᱯᱨᱟᱭᱤᱥ ᱴᱟ ᱱᱤᱭᱟᱹ ᱢᱩᱦᱩᱨᱛᱮ ᱫᱚ ᱵᱟᱝ ᱩᱭᱦᱟᱹᱨᱮᱜ ᱤᱧ, ᱥᱠᱨᱤᱱ ᱨᱮ ᱫᱚᱦᱚᱭᱤᱧ ᱱᱟᱦᱟᱜ, ᱟᱯᱮ ᱧᱮᱞ ᱛᱟᱵᱚᱱ ᱯᱮ ᱱᱟᱦᱟᱜ᱾ ᱟᱨ ᱥᱯᱮᱥᱟᱞᱤ ᱱᱚᱣᱟ ᱡᱮ ᱰᱤᱡᱟᱭᱤᱱ ᱴᱟ ᱢᱮᱱᱟᱜᱼᱟ ᱥᱟᱢᱟᱝ ᱥᱮᱱ, ᱥᱯᱮᱥᱟᱞᱤ ᱱᱚᱣᱟ ᱰᱤᱡᱟᱭᱤᱱ ᱠᱷᱟᱹᱛᱤᱨ ᱛᱮᱜᱮ ᱱᱚᱣᱟ ᱚᱨᱰᱟᱨ ᱠᱮᱜ ᱤᱧ᱾ ᱟᱨ ᱱᱚᱣᱟ ᱡᱮ ᱦᱮᱱᱰᱮᱞ ᱴᱟ, ᱱᱚᱣᱟ ᱦᱚᱸ ᱟᱹᱰᱤ ᱪᱚᱨᱚᱠ᱾ ᱟᱨ ᱱᱚᱝᱠᱟ ᱥᱮᱯ ᱨᱮᱱᱟᱜ ᱱᱚᱝᱠᱟ ᱴᱟᱭᱤᱯ ᱵᱮᱜᱽ ᱫᱚ ᱵᱟᱝ ᱛᱟᱦᱮᱸ ᱞᱮᱱᱟ, ᱚᱱᱟ ᱠᱷᱟᱹᱛᱤᱨ ᱛᱮ ᱱᱚᱝᱠᱟ ᱴᱟᱭᱤᱯ ᱦᱟᱛᱟᱣ ᱠᱮᱜ ᱤᱧ᱾ ᱱᱚᱣᱟ ᱱᱚᱝᱠᱟ ᱵᱷᱟᱵᱮ ᱛᱮ ᱤᱭᱩᱡᱽ ᱫᱟᱲᱮᱭᱟᱜ ᱤᱧ, ᱱᱚᱝᱠᱟ ᱵᱷᱟᱵᱮ, ᱟᱨ ᱵᱟᱝᱠᱷᱟᱱ ᱱᱚᱝᱠᱟ ᱱᱚᱰᱮ ᱱᱚᱝᱠᱟ ᱵᱷᱟᱵᱮ ᱤᱭᱩᱡᱽ ᱜᱟᱱᱚᱜᱼᱟ᱾ ᱥᱟᱶᱛᱮ ᱱᱚᱝᱠᱟ ᱢᱤᱫᱴᱟᱝ ᱥᱴᱨᱮᱯ ᱦᱚᱸ ᱮᱢ ᱟᱠᱟᱫ ᱠᱚ, ᱛᱚ ᱟᱵᱚ ᱡᱩᱫᱤ ᱪᱟᱦᱟᱭᱟᱵᱚᱱ ᱱᱚᱣᱟ ᱞᱚᱝ ᱠᱟᱛᱮ ᱦᱚᱸ ᱤᱭᱩᱡᱽ ᱫᱟᱲᱮᱭᱟᱜᱼᱟ ᱵᱚᱱ᱾ ᱦᱳᱭ, ᱯᱷᱟᱭᱱᱟᱞᱤ ᱧᱮᱞᱚᱜ ᱠᱟᱱᱟ ᱱᱚᱝᱠᱟ᱾ ᱱᱚᱣᱟ ᱯᱨᱚᱰᱟᱠᱴ ᱟᱹᱰᱤ ᱟᱹᱰᱤ ᱡᱳᱨ ᱠᱩᱥᱤ ᱠᱟᱹᱱᱟᱹᱧ, ᱮᱠᱫᱚᱢ ᱛᱷᱟᱢᱥ ᱟᱯ᱾ ᱟᱯᱮ ᱦᱟᱛᱟᱣ ᱫᱟᱲᱮᱭᱟᱜ ᱯᱮ᱾ ᱳᱦᱳ, ᱤᱧ ᱢᱟ ᱞᱟᱹᱭᱮᱫᱼᱟ ᱯᱮ ᱛᱷᱟᱢᱥ ᱟᱯ᱾ ᱧᱮᱞ ᱞᱮᱜᱤᱧ ᱡᱮ ᱱᱚᱣᱟ ᱫᱚ ᱵᱷᱤᱛᱤᱨ ᱨᱮ ᱪᱮᱫ ᱠᱚ ᱢᱮᱱᱟᱜᱼᱟ, ᱵᱷᱤᱛᱤᱨ ᱨᱮᱱᱟᱜ ᱪᱮᱠᱟ ᱡᱤᱱᱤᱥ᱾ ᱵᱷᱤᱛᱤᱨ ᱨᱮ ᱱᱚᱝᱠᱟ ᱯᱞᱟᱥᱴᱤᱠ ᱠᱚ ᱯᱮᱨᱮᱡ ᱪᱟᱵᱟ ᱟᱠᱟᱫ ᱠᱚ ᱫᱚᱦᱚ ᱠᱟᱛᱮ᱾ ᱡᱟᱭᱦᱳᱠ, ᱦᱮᱸ, ᱮᱠᱪᱩᱭᱮᱞᱤ ᱱᱚᱣᱟ ᱠᱚᱨᱮᱱᱟᱜ ᱯᱨᱟᱭᱤᱥ ᱡᱟᱹᱥᱛᱤ ᱦᱚᱸ ᱵᱟᱝᱟ, ᱢᱮᱥᱳ ᱠᱷᱚᱱ ᱦᱟᱛᱟᱣ ᱞᱮᱭᱟᱹᱧ, ᱠᱚᱢ ᱯᱨᱟᱭᱤᱥ ᱛᱮᱜᱮ ᱧᱟᱢ ᱟᱠᱟᱫᱟᱹᱧ᱾ ᱟᱨ ᱠᱳᱣᱟᱞᱤᱴᱤ ᱦᱤᱥᱟᱹᱵ ᱛᱮ ᱠᱷᱩᱵ ᱮᱠᱴᱟ ᱵᱮᱥ ᱫᱚ ᱵᱟᱝ ᱞᱟᱹᱭ ᱟᱹᱧ, ᱦᱮᱸ, ᱢᱟᱱᱮ ᱮᱢᱚᱱ ᱠᱷᱩᱵ ᱞᱮᱫᱟᱨ ᱞᱮᱠᱟ ᱢᱚᱡᱽᱵᱩᱛ ᱡᱤᱱᱤᱥ ᱫᱚ ᱵᱟᱝ ᱠᱟᱱᱟ᱾ ᱢᱟᱱᱮ ᱟᱯᱮ ᱡᱩᱫᱤ ᱤᱭᱩᱡᱽ ᱟᱯᱮ ᱨᱮᱜᱩᱞᱟᱨ, ᱡᱩᱫᱤ ᱨᱮᱜᱩᱞᱟᱨ ᱤᱭᱩᱡᱽ ᱨᱮᱜᱮ ᱢᱮᱱᱟᱜ ᱯᱮᱭᱟ, ᱛᱚ ᱱᱚᱣᱟ ᱠᱚ ᱡᱤᱱᱤᱥ ᱫᱚ ᱡᱟᱹᱥᱛᱤ ᱫᱤᱱ ᱵᱟᱝ ᱪᱟᱹᱞᱩᱜᱼᱟ᱾ ᱛᱚ ᱚᱱᱟ ᱠᱚ ᱞᱟᱹᱜᱤᱫ ᱥᱨᱤᱞᱮᱫᱟᱨᱥ ᱨᱮᱱᱟᱜ ᱵᱮᱜᱽ ᱵᱟᱠᱷᱟᱱ ᱵᱟᱴᱟ ᱨᱮᱱᱟᱜ ᱚᱱᱟ ᱠᱚᱜᱮ ᱵᱮᱥ ᱜᱮᱭᱟ, ᱢᱟᱱᱮ ᱰᱮᱞᱤ ᱤᱭᱩᱡᱽ ᱞᱟᱹᱜᱤᱫ᱾ ᱢᱮᱱᱠᱷᱟᱱ ᱱᱚᱣᱟ ᱫᱚ ᱪᱮᱫ, ᱢᱤᱫ ᱡᱮᱠᱷᱟ ᱵᱟᱨ ᱡᱮᱠᱷᱟ ᱥᱟᱹᱲᱤ ᱥᱟᱞᱟᱜ ᱯᱮᱭᱟᱨ ᱠᱤᱧ ᱠᱤ ᱵᱮᱥ ᱫᱚᱛᱚ ᱥᱟᱞᱟᱜ ᱢᱤᱫ ᱡᱮᱠᱷᱟ ᱵᱟᱨ ᱡᱮᱠᱷᱟ ᱦᱟᱛᱟᱣ ᱟᱹᱧ, ᱟᱵᱟᱨ ᱫᱚᱦᱚ ᱠᱟᱜ ᱟᱹᱧ, ᱛᱚ ᱚᱱᱟ ᱞᱟᱹᱜᱤᱫ ᱴᱷᱤᱠ ᱜᱮᱭᱟ, ᱢᱮᱱᱠᱷᱟᱱ ᱰᱮᱞᱤ ᱤᱭᱩᱡᱽ ᱞᱟᱹᱜᱤᱫ ᱫᱚ ᱱᱚᱣᱟ ᱠᱚᱫᱚ ᱵᱟᱝ ᱴᱷᱤᱠᱚᱜᱼᱟ᱾ ᱱᱚᱣᱟ ᱫᱚ ᱚᱞᱨᱮᱰᱤ ᱡᱚᱠᱷᱚᱱ ᱦᱮᱡ ᱞᱮᱱᱟ ᱚᱱᱟ ᱴᱟᱭᱤᱢ ᱨᱮ ᱟᱱᱵᱚᱠᱥᱤᱝ ᱦᱩᱭ ᱞᱮᱜ ᱟᱹᱧ᱾ ᱛᱚ ᱱᱚᱜᱼᱚᱭ ᱱᱚᱣᱟ ᱦᱚᱸ ᱢᱤᱫᱴᱟᱝ ᱥᱟᱹᱲᱤ, ᱟᱨ ᱯᱮᱭᱟ ᱥᱟᱹᱲᱤ ᱵᱷᱤᱛᱤᱨ ᱨᱮ ᱪᱮᱫᱟᱜ ᱪᱚ ᱱᱚᱣᱟ ᱥᱟᱹᱲᱤᱴᱟ ᱤᱧᱟᱹᱜ ᱯᱷᱮᱵᱟᱨᱮᱴ ᱦᱩᱭᱱᱟ᱾ ᱢᱟᱱᱮ ᱯᱮᱭᱟ ᱥᱟᱹᱲᱤ ᱚᱨᱰᱟᱨ ᱞᱮᱫᱟᱹᱧ, ᱯᱮᱭᱟ ᱥᱟᱹᱲᱤ ᱵᱷᱤᱛᱤᱨ ᱨᱮ ᱚᱱᱟ ᱵᱟᱨᱭᱟ ᱦᱚᱸ ᱪᱚᱨᱚᱠ ᱜᱮ ᱧᱮᱞᱚᱜ ᱠᱟᱱ ᱛᱟᱦᱮᱸᱫ, ᱟᱨ ᱱᱚᱣᱟ ᱦᱚᱸ ᱪᱚᱨᱚᱠ ᱜᱮ ᱧᱮᱞᱚᱜ ᱠᱟᱱᱟ᱾ ᱯᱷᱳᱴᱳ ᱨᱮ ᱵᱷᱤᱰᱤᱭᱳ ᱨᱮ ᱯᱮᱭᱟ ᱜᱮ ᱪᱚᱨᱚᱠ ᱧᱮᱞᱚᱜ ᱠᱟᱱᱟ, ᱢᱮᱱᱠᱷᱟᱱ ᱚᱨᱤᱡᱤᱱᱟᱞ ᱨᱮ ᱡᱚᱠᱷᱚᱱ ᱥᱟᱢᱟᱝ ᱨᱮ ᱚᱱᱟ ᱵᱟᱨᱭᱟ ᱧᱮᱞᱮᱧ, ᱚᱱᱟ ᱵᱟᱨᱭᱟ ᱠᱷᱚᱱ ᱱᱚᱣᱟ ᱨᱮᱱᱟᱜ ᱠᱳᱣᱟᱞᱤᱴᱤᱴᱟ ᱟᱹᱰᱤ ᱵᱮᱥ ᱵᱩᱡᱷᱟᱹᱜ ᱟᱹᱧ᱾ ᱟᱯᱮ ᱡᱩᱫᱤ ᱦᱟᱛᱟᱣ ᱥᱟᱱᱟᱭᱮᱫ ᱯᱮᱭᱟ, ᱱᱚᱣᱟ ᱫᱚ ᱢᱟᱱᱮ ᱮᱠᱫᱚᱢ ᱪᱮᱫ ᱫᱚ ᱵᱟᱝ ᱵᱷᱟᱵᱤ ᱠᱟᱛᱮ ᱦᱟᱛᱟᱣ ᱫᱟᱲᱮᱭᱟᱜᱼᱟ ᱯᱮ᱾ ᱛᱚ ᱱᱚᱝᱠᱟ ᱱᱚᱣᱟ ᱟᱧᱪᱟᱨ ᱥᱟᱭᱤᱰ ᱨᱮᱫᱚ ᱱᱚᱝᱠᱟ ᱰᱤᱡᱟᱭᱤᱱ ᱢᱮᱱᱟᱜᱼᱟ, ᱟᱨ ᱚᱞ ᱳᱵᱷᱟᱨ ᱵᱚᱰᱤ ᱨᱮ ᱱᱚᱣᱟ ᱠᱟᱞᱟᱨᱴᱟ ᱢᱮᱱᱟᱜᱼᱟ, ᱟᱨ ᱦᱳᱭ ᱟᱧᱪᱟᱨ ᱨᱮ ᱱᱚᱝᱠᱟ ᱞᱟᱛᱟᱨ ᱥᱮᱱ ᱱᱚᱝᱠᱟ ᱯᱚᱢ ᱯᱚᱢ ᱴᱟᱭᱤᱯ ᱢᱮᱱᱟᱜᱼᱟ᱾ ᱵᱟᱥ, ᱱᱚᱣᱟ ᱦᱚᱸ ᱡᱟᱹᱥᱛᱤ ᱫᱟᱢ ᱵᱟᱝ ᱛᱟᱦᱮᱸ ᱞᱮᱱᱟ, ᱢᱮᱱᱠᱷᱟᱱ ᱯᱮᱭᱟ ᱥᱟᱹᱲᱤ ᱵᱷᱤᱛᱨᱤ ᱨᱮ ᱱᱚᱣᱟ ᱜᱮ ᱤᱧᱟᱹᱜ ᱯᱷᱮᱵᱟᱨᱮᱴ ᱥᱟᱹᱲᱤ᱾ ᱛᱚ ᱪᱚᱞᱚ ᱦᱩᱭᱱᱟ᱾ ᱛᱚ ᱡᱷᱚᱛᱚ ᱟᱱᱵᱚᱠᱥᱤᱝ ᱦᱩᱭ ᱪᱟᱵᱟ ᱜᱮ, ᱧᱮᱞ ᱫᱟᱲᱮᱭᱟᱜ ᱠᱟᱱᱟ ᱯᱮ ᱪᱮᱫ ᱚᱵᱚᱥᱛᱟ᱾ ᱚᱱᱟ ᱠᱚ ᱜᱩᱪᱷᱟᱹᱣ ᱦᱩᱭᱩᱜᱼᱟ᱾ ᱟᱨ ᱯᱷᱟᱭᱱᱟᱞᱤ ᱱᱚᱣᱟ ᱵᱟᱨᱭᱟ ᱢᱮᱱᱟᱜᱼᱟ᱾ ᱛᱚ ᱱᱚᱣᱟ ᱮᱠᱷᱚᱱ ᱟᱱᱵᱚᱠᱥᱤᱝ ᱵᱟᱝ ᱦᱩᱭ ᱠᱟᱱᱟ, ᱚᱱᱟ ᱞᱟᱦᱟᱨᱮ ᱱᱚᱣᱟᱴᱟᱜ ᱳᱯᱮᱱ ᱞᱮᱜᱤᱧ᱾ ᱱᱚᱝᱠᱟᱱᱟᱜ ᱧᱮᱞᱚᱜ ᱠᱟᱱᱟ ᱥᱮ ᱵᱟᱝᱟ? ᱛᱚ ᱱᱚᱝᱠᱟᱱᱟᱜ ᱢᱤᱫᱴᱟᱝ ᱵᱚᱦᱚᱜ ᱨᱮ ᱞᱟᱜᱟ ᱞᱟᱹᱜᱤᱫ ᱠᱟᱸᱴᱟ, ᱢᱟᱱᱮ ᱵᱟᱦᱟ ᱢᱮᱱᱟᱜᱼᱟ, ᱟᱹᱰᱤ ᱪᱚᱨᱚᱠ ᱧᱮᱞᱚᱜ ᱠᱟᱱᱟ᱾ ᱛᱚ ᱱᱚᱝᱠᱟ ᱢᱤᱫᱴᱟᱝ ᱚᱨᱰᱟᱨ ᱟᱠᱟᱫᱟᱹᱧ᱾ ᱪᱷᱚ ᱯᱤᱥ ᱢᱮᱱᱟᱜᱼᱟ᱾ ᱟᱨ ᱮᱠᱪᱩᱭᱮᱞᱤ ᱡᱷᱚᱛᱚ ᱯᱨᱚᱰᱟᱠᱴ ᱨᱮ ᱱᱚᱣᱟ ᱯᱨᱚᱰᱟᱠᱴ ᱨᱮᱫᱚᱧ ᱴᱷᱚᱠᱟᱭᱮᱱᱟ᱾ ᱥᱟᱹᱨᱤ ᱠᱟᱛᱷᱟ, ᱱᱚᱣᱟ ᱯᱨᱚᱰᱟᱠᱴ ᱨᱮ ᱴᱷᱚᱠᱟᱭᱱᱟᱹᱧ᱾ ᱮᱠᱪᱩᱭᱮᱞᱤ ᱱᱚᱣᱟ ᱨᱮᱱᱟᱜ ᱯᱨᱟᱭᱤᱥ ᱡᱟ ᱛᱟᱦᱮᱸ ᱞᱮᱱᱟ, ᱱᱚᱣᱟ ᱠᱷᱚᱱ ᱡᱟᱹᱥᱛᱤ ᱤᱧ ᱯᱮ ᱦᱩᱭᱮᱱ ᱛᱤᱧᱟ᱾ ᱚᱱᱟ ᱦᱚᱸ ᱞᱟᱹᱭ ᱟᱯᱮ ᱠᱟᱹᱱᱟᱹᱧ ᱪᱮᱫᱟᱜ᱾ ᱱᱚᱣᱟ ᱠᱚ ᱡᱮ ᱯᱨᱚᱰᱟᱠᱴ ᱧᱮᱞᱮᱫ ᱟᱯᱮ, ᱱᱚᱣᱟ ᱠᱚ ᱯᱨᱚᱰᱟᱠᱴ ᱤᱧ ᱚᱱᱞᱟᱭᱤᱱ ᱛᱮ ᱡᱚᱠᱷᱚᱱ ᱚᱨᱰᱟᱨ ᱞᱮᱫ ᱤᱧ, ᱛᱚᱠᱷᱚᱱ ᱰᱤᱥᱠᱟᱣᱩᱱᱴ ᱪᱟᱹᱞᱩᱜ ᱠᱟᱱ ᱛᱟᱦᱮᱸᱫ᱾ ᱛᱚ ᱚᱨᱤᱡᱤᱱᱟᱞ ᱯᱨᱟᱭᱤᱥ ᱡᱟ ᱛᱟᱦᱮᱸ ᱞᱮᱱᱟ, ᱮᱰ ᱴᱩ ᱠᱟᱨᱴ ᱠᱟᱛᱮ ᱚᱠᱟ ᱯᱨᱟᱭᱤᱥ ᱫᱚᱦᱚ ᱞᱮᱫ ᱤᱧ, ᱚᱱᱟ ᱠᱷᱚᱱ ᱦᱚᱸ ᱟᱹᱰᱤ ᱜᱟᱱ ᱠᱚᱢ ᱨᱮᱴ ᱛᱮᱜᱮ ᱧᱟᱢ ᱟᱠᱟᱫᱟᱹᱧ᱾ ᱢᱟᱱᱮ 20 ᱴᱟᱠᱟ, 25 ᱴᱟᱠᱟ, 30 ᱴᱟᱠᱟ ᱱᱚᱝᱠᱟ ᱠᱟᱛᱮ ᱰᱤᱥᱠᱟᱣᱩᱱᱴ ᱧᱟᱢ ᱟᱠᱟᱫᱟᱹᱧ᱾ ᱢᱮᱱᱠᱷᱟᱱ ᱱᱚᱣᱟ ᱨᱮᱦᱚᱸ ᱚᱱᱠᱟ ᱜᱮ ᱫᱮᱠᱷᱟ ᱠᱮᱭᱟ ᱠᱚ, ᱡᱚᱛᱚᱴᱟ ᱯᱨᱟᱭᱤᱥ ᱛᱟᱦᱮᱸ ᱞᱮᱱᱟ ᱚᱱᱟ ᱠᱷᱚᱱ ᱟᱹᱰᱤ ᱠᱚᱢ ᱯᱨᱟᱭᱤᱥ ᱜᱮ ᱫᱮᱠᱷᱟᱭᱮᱫ ᱛᱟᱦᱮᱱᱟ᱾ ᱛᱚ ᱦᱟᱛᱟᱣ ᱢᱟ ᱦᱟᱛᱟᱣ ᱠᱮᱫ, ᱢᱮᱱᱠᱷᱟᱱ ᱡᱚᱠᱷᱚᱱ ᱰᱮᱞᱤᱵᱷᱟᱨᱤ ᱢᱟᱱᱮ ᱦᱤᱡᱩᱜ ᱠᱟᱱᱟ, ᱛᱚᱠᱷᱚᱱ ᱱᱚᱣᱟ ᱨᱮ ᱰᱮᱞᱤᱵᱷᱟᱨᱤ ᱪᱟᱨᱡᱽ ᱧᱩᱨ ᱮᱱᱟ᱾ ᱛᱚ ᱢᱟᱱᱮ ᱵᱟᱦᱟᱨ ᱠᱷᱚᱱ ᱠᱤᱨᱤᱧ ᱞᱮᱠᱷᱟᱱ ᱡᱮ ᱯᱨᱟᱭᱤᱥ ᱛᱮ ᱧᱟᱢ ᱠᱮᱭᱟᱹᱧ, ᱥᱮᱢ ᱚᱱᱟ ᱯᱨᱟᱭᱤᱥ ᱜᱮ ᱧᱩᱨᱮᱱ ᱛᱤᱧᱟ᱾ ᱴᱷᱚᱠᱟ ᱢᱟ ᱵᱟᱝ ᱴᱷᱚᱠᱟ ᱞᱮᱱᱟᱹᱧ, ᱤᱧ ᱫᱚ ᱵᱷᱟᱵᱤ ᱛᱟᱦᱮᱱᱟᱹᱧ ᱚᱱᱞᱟᱭᱤᱱ ᱦᱚᱭᱛᱳ ᱚᱱᱮ ᱠᱚᱢ ᱛᱮ ᱧᱟᱢᱮᱜ ᱤᱧ, ᱢᱮᱱᱠᱷᱟᱱ ᱵᱟᱝᱟ, ᱵᱟᱦᱟᱨ ᱨᱮ ᱡᱟ ᱯᱨᱟᱭᱤᱥ ᱱᱚᱣᱟ ᱦᱚᱸ ᱚᱱᱠᱟ ᱜᱮ ᱧᱟᱢᱚᱜ ᱠᱟᱱᱟ᱾ ᱛᱚ ᱡᱷᱚᱛᱚ ᱪᱟᱵᱟᱭᱮᱱᱟ, ᱞᱟᱥᱴ ᱱᱚᱣᱟ ᱯᱨᱚᱰᱟᱠᱴ ᱢᱮᱱᱟᱜᱼᱟ᱾ ᱛᱚ ᱞᱟᱥᱴ ᱱᱚᱣᱟ ᱳᱯᱮᱱ ᱞᱟᱹᱜᱤᱫ, ᱟᱨ ᱱᱚᱣᱟ ᱦᱩᱰᱤᱧ ᱥᱟ ᱪᱷᱳᱴᱩ ᱥᱟ ᱵᱚᱠᱥ ᱨᱮ ᱢᱮᱱᱟᱜᱼᱟ᱾ ᱛᱚ ᱧᱮᱞ ᱠᱟᱛᱮ ᱜᱮ ᱵᱩᱡᱷᱟᱹᱣ ᱫᱟᱲᱮᱭᱟᱜ ᱠᱟᱱᱟ ᱯᱮ ᱱᱚᱣᱟ ᱨᱮ ᱡᱟᱦᱟᱱᱟᱜ ᱡᱩᱭᱮᱞᱟᱨᱤ ᱠᱚ ᱛᱟᱦᱮᱱᱟ ᱱᱟᱦᱟᱜ᱾ ᱟᱨ ᱡᱚᱠᱷᱚᱱ ᱥᱚᱯᱤᱝ ᱤᱧ ᱥᱟᱹᱲᱤ, ᱵᱞᱟᱩᱡᱽ, ᱵᱮᱜᱽ, ᱛᱚ ᱢᱤᱫᱴᱟᱝ ᱡᱩᱭᱮᱞᱟᱨᱤ ᱛᱚ ᱵᱟᱱᱛᱟ ᱦᱮ᱾ ᱛᱚ ᱚᱱᱟ ᱠᱷᱟᱹᱛᱤᱨ ᱛᱮ ᱡᱩᱭᱮᱞᱟᱨᱤ ᱢᱤᱫᱴᱟᱝ ᱚᱨᱰᱟᱨ ᱟᱠᱟᱫᱟᱹᱧ᱾ ᱪᱳᱠᱟᱨ ᱴᱟᱭᱤᱯ ᱡᱩᱭᱮᱞᱟᱨᱤ ᱫᱮᱠᱷᱟᱭ ᱯᱮᱭᱟᱹᱧ᱾ ᱟᱹᱰᱤ ᱫᱤᱱ ᱠᱷᱚᱱ ᱜᱮ ᱵᱷᱟᱹᱵᱤᱧ ᱦᱟᱛᱟᱣᱟᱹᱧ ᱦᱟᱛᱟᱣᱟᱹᱧ, ᱢᱮᱱᱠᱷᱟᱱ ᱵᱟᱝ ᱛᱟᱦᱮᱸ ᱞᱮᱱ ᱛᱤᱧᱟ᱾ ᱛᱚ ᱯᱷᱟᱭᱱᱟᱞᱤ ᱦᱟᱛᱟᱣ ᱦᱩᱭ ᱠᱟᱹᱧ, ᱫᱮᱠᱷᱟᱭ ᱯᱮᱭᱟᱹᱧ᱾ ᱛᱚ ᱱᱚᱜᱼᱚᱭ ᱱᱚᱝᱠᱟ ᱵᱟᱨᱭᱟ ᱡᱷᱩᱢᱠᱟᱹ ᱢᱮᱱᱟᱜᱼᱟ᱾ ᱡᱚᱠᱷᱚᱱ ᱦᱚᱨᱚᱜ ᱟᱹᱧ ᱱᱟ ᱛᱚᱠᱷᱚᱱ ᱥᱮᱭᱟᱨ ᱯᱮᱭᱟᱹᱧ ᱱᱚᱝᱠᱟ ᱡᱷᱩᱢᱠᱟᱹ᱾ ᱮᱠᱪᱩᱭᱮᱞᱤ ᱱᱚᱣᱟ ᱞᱩᱛᱩᱨ ᱨᱮᱱᱟᱜ ᱧᱮᱞ ᱛᱮᱜᱮ ᱡᱟᱹᱥᱛᱤ ᱠᱩᱥᱤᱭᱮᱱᱟᱹᱧ᱾ ᱱᱚᱝᱠᱟ ᱞᱩᱛᱩᱨ ᱨᱮᱱᱟᱜ ᱢᱮᱱᱟᱜᱼᱟ, ᱟᱨ ᱥᱟᱶᱛᱮ ᱱᱚᱣᱟ ᱫᱚ ᱪᱳᱠᱟᱨ ᱞᱮᱠᱟᱱᱟᱜ ᱟᱨᱠᱤ᱾ ᱱᱚᱣᱟ ᱫᱚ ᱯᱩᱨᱟᱹ ᱦᱚᱴᱚᱜ ᱥᱟᱞᱟᱜ ᱵᱟᱹᱭᱥᱟᱹ ᱠᱟᱛᱮ ᱜᱮ ᱱᱚᱝᱠᱟ ᱦᱚᱨᱚᱜ ᱦᱩᱭᱩᱜᱼᱟ, ᱱᱚᱝᱠᱟ ᱦᱚᱸ ᱛᱟᱦᱮᱱᱟ᱾ ᱛᱚ ᱱᱚᱣᱟ ᱦᱚᱸ ᱟᱹᱰᱤ ᱪᱚᱨᱚᱠ ᱜᱮ ᱧᱮᱞᱚᱜ ᱠᱟᱱᱟ, ᱧᱮᱞ ᱛᱟᱵᱚᱱ ᱯᱮ᱾ ᱛᱚ ᱯᱷᱟᱭᱱᱟᱞᱤ ᱡᱚᱠᱷᱚᱱ ᱱᱚᱣᱟ ᱥᱟᱹᱲᱤ ᱠᱚ ᱦᱚᱨᱚᱜᱟᱹᱧ ᱱᱟ, ᱱᱚᱣᱟ ᱠᱚ ᱡᱩᱭᱮᱞᱟᱨᱤ ᱠᱚ ᱦᱚᱨᱚᱜᱟᱹᱧ ᱱᱟ, ᱛᱚᱠᱷᱚᱱ ᱱᱤᱦᱟᱹᱛ ᱟᱯᱮ ᱥᱟᱶᱛᱮ ᱥᱮᱭᱟᱨ ᱯᱮᱭᱟᱹᱧ᱾ ᱟᱨ ᱛᱮᱦᱮᱧ ᱛᱟᱦᱮᱸ ᱞᱮᱱᱟ ᱱᱚᱣᱟ ᱜᱮ ᱤᱧᱟᱹᱜ ᱦᱚᱞ ᱵᱷᱤᱰᱤᱭᱳ᱾ ᱪᱮᱫ ᱞᱮᱠᱟ ᱵᱩᱡᱷᱟᱹᱣ ᱠᱮᱫᱟ ᱯᱮ ᱱᱤᱦᱟᱹᱛ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱱᱚᱣᱟ ᱨᱮᱱᱟᱜ ᱞᱤᱝᱠ ᱤᱧ ᱰᱤᱥᱠᱨᱤᱯᱥᱚᱱ ᱵᱚᱠᱥ ᱨᱮ ᱮᱢᱚᱜ ᱟᱹᱧ ᱱᱟᱦᱟᱜ, ᱟᱯᱮ ᱦᱟᱛᱟᱣ ᱞᱮᱠᱷᱟᱱ ᱦᱟᱛᱟᱣ ᱫᱟᱲᱮᱭᱟᱜ ᱯᱮ᱾ ᱚᱠᱟ ᱨᱮᱱᱟᱜ ᱵᱮᱥ ᱵᱮᱥ ᱯᱨᱚᱰᱟᱠᱴ, ᱚᱠᱟ ᱵᱮᱥ ᱠᱳᱣᱟᱞᱤᱴᱤ, ᱚᱱᱟ ᱢᱟ ᱞᱟᱹᱭ ᱠᱮᱫ ᱯᱮᱭᱟᱹᱧ, ᱟᱨ ᱚᱠᱟ ᱠᱚ ᱱᱚᱨᱢᱟᱞ ᱮᱵᱷᱟᱨᱮᱡᱽ, ᱚᱱᱟ ᱦᱚᱸ ᱞᱟᱹᱭ ᱠᱮᱫ ᱯᱮᱭᱟᱹᱧ᱾ ᱛᱚ ᱮᱵᱟᱨ ᱟᱯᱮ ᱪᱮᱛᱟᱱ ᱨᱮ ᱦᱟᱛᱟᱣ ᱯᱮ ᱥᱮ ᱵᱟᱝᱟ᱾ ᱛᱚ ᱱᱚᱜᱼᱚᱭ ᱢᱩᱪᱟᱹᱫ ᱠᱚᱢᱯᱞᱤᱴ, ᱛᱮᱦᱮᱧᱟᱜ ᱵᱷᱤᱰᱤᱭᱳ ᱦᱚᱸ ᱱᱚᱰᱮ ᱜᱮ ᱢᱩᱪᱟᱹᱫ ᱮᱫ ᱟᱹᱧ᱾ ᱡᱷᱚᱛᱚ ᱫᱮᱠᱷᱟ ᱦᱩᱭ ᱪᱟᱵᱟ ᱠᱮᱫ ᱟᱹᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱩᱨ ᱥᱩᱨ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱵᱚᱱ ᱟᱵᱟᱨ ᱱᱮᱠᱥᱴ ᱵᱷᱤᱰᱤᱭᱳ ᱨᱮ᱾ ᱟᱹᱞᱤᱧ ᱢᱟ ᱰᱮᱞᱤ ᱵᱞᱚᱜ ᱱᱤᱭᱮ ᱛᱮ ᱦᱤᱡᱩᱜ ᱜᱮᱭᱟᱞᱤᱧ ᱱᱟᱦᱟᱜ, ᱱᱚᱝᱠᱟ ᱛᱟᱞᱟ ᱛᱟᱞᱟ ᱨᱮ ᱠᱳᱱᱳ ᱦᱚᱞ ᱵᱷᱤᱰᱤᱭᱳ ᱛᱟᱦᱮᱸ ᱞᱮᱠᱷᱟᱱ ᱚᱱᱟ ᱦᱚᱸ ᱥᱮᱭᱟᱨ ᱯᱮ ᱟᱯᱮ ᱥᱟᱶᱛᱮ᱾ ᱛᱚ ᱪᱚᱞᱚ, ᱴᱟᱴᱟ, ᱵᱟᱭ ᱵᱟᱭ, ᱥᱟᱹᱜᱩᱱ ᱧᱤᱫᱟᱹ᱾